ᱞᱟᱹᱭ ᱢᱮ, ᱨᱮᱠᱚᱨᱰᱮᱫ ᱛᱟᱢᱟᱹᱧ ᱢᱟ᱾ ᱟᱪᱪᱷᱟ, ᱚᱱᱟ ᱟᱢ ᱠᱟᱹᱴᱤᱡ ᱚᱸᱰᱮ ᱡᱩᱫᱤ ᱠᱟᱹᱴᱤᱡ ᱵᱷᱩᱞ ᱵᱷᱨᱟᱱᱛᱤ ᱛᱟᱦᱮᱱ ᱠᱷᱟᱱ ᱠᱟᱹᱴᱤᱡ ᱮᱢ ᱠᱟᱨᱮᱠᱥᱚᱱᱟ, ᱚᱱᱟ ᱦᱚᱸ ᱠᱟᱹᱴᱤᱡ ᱞᱟᱹᱭᱟᱢ ᱠᱟᱱᱟ ᱟᱨ ᱪᱮᱫ᱾ ᱦᱮᱸ, ᱛᱚᱧ ᱠᱟᱨᱮᱠᱥᱚᱱᱟ, ᱢᱟ, ᱤᱧ ᱨᱮᱠᱚᱨᱰᱮᱫ ᱛᱟᱢᱟᱹᱧ ᱢᱟ᱾ ᱟᱪᱪᱷᱟ, ᱢᱤᱫᱴᱮᱱ ᱤᱭᱟᱹ ᱢᱮᱱᱟᱜᱼᱟ, ᱱᱚᱣᱟ ᱚᱱᱚᱬᱦᱮ ᱢᱮᱱᱟᱜᱼᱟ ᱥᱟᱹᱨᱤ ᱫᱷᱚᱨᱚᱢ ᱞᱟᱹᱭᱛᱮ, ᱟᱨ ᱤᱭᱟᱹ ᱱᱚᱣᱟ ᱥᱮᱨᱮᱧ ᱢᱤᱫᱴᱮᱱ ᱢᱮᱱᱟᱜᱼᱟ, ᱞᱟᱜᱽᱲᱮ ᱥᱮᱨᱮᱧ, ᱟᱫᱚ ᱚᱱᱱᱚ ᱠᱤᱪᱷᱩ ᱫᱚ ᱪᱮᱫ ᱦᱚᱸ ᱵᱟᱝ᱾ ᱟᱪᱪᱷᱟ, ᱢᱟ ᱞᱟᱹᱭ ᱢᱮ᱾ ᱟᱪᱪᱷᱟ, ᱛᱚᱧ ᱞᱟᱹᱭᱫᱟ, ᱞᱟᱹᱭᱫᱟᱹᱧ, ᱞᱟᱹᱭᱫᱟᱹᱧ, ᱮᱠᱴᱩ ᱥᱟᱢᱱᱮ᱾ ᱢᱟᱱᱮ ᱨᱮᱰᱤ ᱠᱟᱫᱟ, ᱤᱭᱟᱹ, ᱫᱟᱫᱟᱢ ᱨᱮᱰᱤ ᱠᱟᱫᱟ ᱛᱚ? ᱦᱮᱸ, ᱨᱮᱰᱤ ᱠᱟᱹᱫᱟᱹᱧ, ᱢᱟ ᱨᱮᱠᱚᱨᱰᱤᱧ ᱪᱟᱹᱞᱩ ᱠᱟᱜᱼᱟ᱾ ᱟᱪᱪᱷᱟ, ᱦᱮᱸ, ᱢᱟᱱᱮ ᱥᱟᱹᱨᱤ ᱫᱷᱚᱨᱚᱢ᱾ ᱦᱮᱸ, ᱦᱮᱸ᱾ ᱚᱱᱚᱬᱦᱮ᱾ ᱴᱷᱤᱠ ᱜᱮᱭᱟ᱾ ᱦᱮᱸ, ᱢᱟᱱᱮ ᱚᱞ ᱠᱟᱹᱫᱟᱹᱧ ᱟᱨ ᱪᱮᱫ, ᱪᱚᱠᱨᱚᱫᱷᱚᱨ ᱦᱮᱢᱵᱨᱚᱢ᱾ ᱪᱚᱠᱨᱚᱫᱷᱚᱨ ᱦᱮᱢᱵᱨᱚᱢ, ᱟᱹᱛᱩ ᱠᱚᱫᱚᱢᱵᱮᱲᱟ, ᱯᱳᱥᱴ ᱜᱳᱵᱤᱱᱫᱚ, ᱛᱷᱟᱱᱟ ᱠᱷᱟᱛᱲᱟ, ᱡᱮᱞᱟ ᱵᱟᱸᱠᱩᱲᱟ᱾ ᱦᱟᱸᱥ ᱦᱟᱸᱥᱤᱞ ᱪᱮᱬᱮ ᱠᱷᱚᱱ ᱥᱤᱨᱡᱚᱱ ᱡᱟᱹᱛᱤ ᱥᱟᱱᱛᱟᱲ ᱢᱟᱹᱱᱢᱤ᱾ ᱢᱟᱨᱟᱝ ᱵᱩᱨᱩᱭ ᱵᱮᱱᱟᱣ ᱞᱮᱫᱟ ᱞᱮᱞᱮᱸᱜᱮᱫ ᱫᱷᱟᱹᱨᱛᱤ᱾ ᱧᱩᱛᱩᱢ ᱛᱟᱹᱠᱤᱱ ᱯᱤᱞᱪᱩ ᱦᱟᱲᱟᱢ, ᱯᱤᱞᱪᱩ ᱵᱩᱲᱦᱤ, ᱟᱹᱰᱤ ᱜᱮᱠᱤᱱ ᱱᱟᱞᱟ ᱥᱤᱛᱟᱹ᱾ ᱩᱱᱠᱤᱱ ᱧᱮᱞᱛᱮ ᱢᱟᱨᱟᱝ ᱵᱩᱨᱩ ᱟᱹᱰᱤ ᱜᱮᱪᱚᱭ ᱵᱷᱟᱹᱵᱤᱛᱚᱜ᱾ ᱯᱤᱞᱪᱩ ᱦᱟᱲᱟᱢ, ᱯᱤᱞᱪᱩ ᱵᱩᱲᱦᱤ ᱨᱮᱱ ᱮᱭᱟᱭ ᱜᱚᱴᱟᱝ ᱠᱚᱲᱟ ᱠᱩᱲᱤ ᱞᱤᱴᱟᱹ ᱜᱚᱸᱥᱟᱭ ᱛᱚᱞ ᱞᱮᱫᱟᱭ ᱡᱟᱹᱛ ᱨᱮᱱᱟᱜ ᱡᱩᱨᱤ ᱯᱟᱹᱨᱤ᱾ ᱥᱩᱞᱩᱠ ᱥᱟᱹᱜᱟᱹᱭ ᱵᱮᱱᱟᱣ ᱠᱮᱫᱟ ᱟᱹᱰᱤ ᱦᱟᱦᱟᱲᱟᱜ ᱜᱮ, ᱩᱫᱩᱜ ᱞᱮᱫᱟᱭ ᱱᱟᱯᱟᱭ ᱰᱟᱦᱟᱨ ᱡᱩᱢᱤᱫ ᱞᱟᱹᱜᱤᱫᱚᱜ ᱛᱮ᱾ ᱢᱟᱨᱟᱝ ᱵᱩᱨᱩ ᱡᱟᱦᱮᱨ ᱟᱭᱳ ᱫᱟᱭᱟ ᱫᱩᱞᱟᱹᱲ ᱛᱮ ᱦᱟᱯᱲᱟᱢ ᱠᱚᱠᱚ ᱪᱷᱩᱴᱟᱹᱣ ᱞᱮᱱᱟ ᱱᱟᱯᱟᱭ ᱠᱟᱹᱢᱤ ᱨᱮ᱾ ᱛᱩᱨᱩᱭ ᱜᱚᱴᱟᱝ ᱫᱟᱨᱮ ᱵᱩᱴᱟᱹ ᱨᱮᱠᱚ ᱫᱩᱲᱩᱵ ᱛᱤᱸᱜᱩᱭᱮᱱᱟ᱾ ᱮᱱᱛᱮ ᱨᱮᱦᱚᱸ ᱞᱟᱹᱭ ᱞᱟᱠᱪᱟᱨ ᱵᱚᱸᱜᱟ ᱵᱩᱨᱩ ᱫᱷᱚᱨᱚᱢ ᱠᱚᱨᱚᱢ ᱵᱟᱝᱜᱮ ᱜᱚᱴᱟ ᱞᱮᱱᱟ᱾ ᱞᱟᱸᱜᱟ ᱦᱟᱨᱠᱮᱛ ᱛᱟᱭᱱᱚᱢ ᱛᱮᱢᱟ ᱵᱚᱸᱜᱟ ᱵᱩᱨᱩ ᱴᱷᱮᱱ ᱱᱮᱦᱚᱨ, ᱥᱟᱹᱨᱤ ᱠᱟᱛᱷᱟ ᱯᱟᱸᱡᱟᱭ ᱞᱟᱹᱜᱤᱫ ᱡᱚᱛᱚ ᱠᱚ ᱡᱚᱦᱟᱨ᱾ ᱫᱮᱵ ᱫᱮᱵᱟᱞᱳᱠ ᱫᱟᱭᱟ ᱫᱩᱞᱟᱹᱲ ᱛᱮ ᱥᱟᱨᱡᱚᱢ ᱵᱩᱴᱟᱹ ᱨᱮ ᱫᱩᱲᱩᱵ, 12 ᱵᱚᱪᱷᱚᱨᱮ ᱜᱚᱴᱟ ᱞᱮᱱᱟ ᱥᱟᱹᱨᱤ ᱫᱷᱚᱨᱚᱢ ᱥᱟᱱᱛᱟᱲ ᱡᱟᱹᱛᱤ ᱵᱚᱱ ᱦᱟᱹᱨᱩᱵ᱾ ᱞᱤᱴᱟᱹ ᱜᱚᱸᱥᱟᱭ ᱫᱟ ᱦᱟᱯᱲᱟᱢ ᱠᱚᱴᱷᱮᱱ ᱫᱷᱚᱨᱚᱢ ᱠᱚᱨᱚᱢ, ᱥᱟᱱᱛᱟᱲ ᱡᱟᱹᱛᱤ ᱴᱷᱮᱱ ᱛᱟᱦᱮᱸᱭᱮᱱᱟ ᱡᱚᱢᱥᱤᱢ ᱵᱤᱱᱛᱤ ᱵᱟᱠᱷᱮᱲ ᱨᱮ ᱥᱟᱹᱨᱤ ᱫᱷᱚᱨᱚᱢ᱾ ᱫᱷᱚᱨᱚᱢ ᱠᱚᱨᱚᱢ ᱢᱮᱥᱟ ᱢᱮᱱᱟᱜᱼᱟ, ᱟᱹᱛᱷᱟᱹᱲᱤ ᱵᱟᱠᱚ ᱞᱟᱹᱭᱟ᱾ ᱥᱟᱱᱛᱟᱲ ᱠᱚᱫᱚ ᱚᱱᱟ ᱛᱮᱜᱮ ᱵᱟᱹᱲᱤᱡ ᱵᱟᱝ ᱠᱚ ᱠᱟᱹᱭᱟ᱾ ᱥᱟᱹᱨᱤ ᱫᱷᱚᱨᱚᱢ ᱟᱹᱨᱤ ᱞᱟᱹᱭᱛᱮ ᱢᱟᱹᱱᱢᱤ ᱡᱟᱹᱛᱤ ᱞᱟᱹᱜᱤᱫ ᱜᱮ ᱡᱤᱣᱤ ᱦᱚᱲᱢᱚ ᱱᱟᱯᱟᱭ ᱫᱚᱦᱚᱭ ᱫᱟᱨᱮ ᱱᱟᱹᱲᱤ ᱛᱮ᱾ ᱥᱤᱨᱡᱚᱱ ᱞᱮᱫᱟᱭ ᱥᱤᱨᱡᱚᱱ ᱥᱤᱨᱡᱚᱱ ᱜᱚᱸᱥᱟᱭ ᱫᱟᱨᱮ ᱱᱟᱹᱲᱤ ᱜᱮ ᱚᱥᱩᱠ ᱵᱤᱥᱩᱠ ᱨᱩᱣᱟᱹ ᱦᱟᱹᱥᱩ ᱨᱟᱱ ᱢᱩᱨᱜᱟᱹᱱ ᱨᱮ᱾ ᱥᱟᱱᱛᱟᱲ ᱡᱟᱹᱛᱤ ᱥᱟᱱᱟᱢ ᱠᱚ ᱚᱱᱟ ᱛᱮᱜᱮ ᱯᱳᱭᱞᱳ ᱡᱚᱦᱟᱨ ᱫᱚ ᱫᱟᱨᱮ ᱱᱟᱹᱲᱤ ᱨᱮᱜᱮ᱾ ᱡᱚᱦᱟᱨ᱾ ᱟᱹᱰᱤ ᱪᱮᱦᱨᱟ ᱦᱩᱭ ᱠᱟᱱᱟ᱾ ᱟᱪᱪᱷᱟ, ᱞᱟᱜᱽᱲᱮ ᱨᱟᱦᱟ᱾ ᱦᱮᱸ᱾ ᱥᱮ ᱞᱟᱜᱽᱲᱮ ᱨᱟᱦᱟ ᱠᱟᱱᱟ᱾ ᱦᱤᱡᱩᱜ ᱯᱮᱥᱮ ᱥᱟᱹᱨᱤ ᱨᱮ, ᱡᱚᱢ ᱠᱷᱟᱱ ᱯᱮ ᱛᱷᱟᱹᱨᱤ ᱨᱮ, ᱫᱟᱨᱮ ᱩᱢᱩᱞ ᱨᱮ ᱡᱤᱣᱤ ᱵᱚᱱ ᱛᱚᱞ ᱛᱟᱵᱚᱱᱟ᱾ ᱦᱚᱭ ᱫᱟᱜ ᱨᱤᱢᱤᱞ ᱫᱟᱨᱟᱭ ᱠᱟᱱ ᱢᱚᱱᱮ ᱡᱤᱣᱤ ᱠᱮᱴᱮᱡ ᱛᱟᱢ, ᱫᱟᱨᱮ ᱱᱟᱹᱲᱤ ᱛᱮ ᱫᱮᱵᱚᱱ ᱴᱩᱰᱟᱹᱝ ᱞᱟᱦᱟᱜᱼᱟ᱾ ᱢᱩᱪᱟᱹᱫ᱾ ᱱᱚᱣᱟ ᱫᱚ ᱨᱟᱦᱟ ᱢᱮ ᱠᱟᱹᱴᱤᱡ᱾ ᱦᱤᱡᱩᱜ ᱯᱮᱥᱮ ᱥᱟᱹᱨᱤ ᱨᱮ, ᱡᱚᱢ ᱠᱷᱟᱱ ᱯᱮ ᱛᱷᱟᱹᱨᱤ ᱨᱮ, ᱫᱟᱨᱮ ᱩᱢᱩᱞ ᱨᱮ ᱡᱤᱣᱤ ᱵᱚᱱ ᱛᱚᱞ ᱛᱟᱵᱚᱱᱟ᱾ ᱫᱟᱨᱮ ᱩᱢᱩᱞ ᱨᱮ ᱡᱤᱣᱤ ᱵᱚᱱ ᱛᱚᱞ ᱛᱟᱵᱚᱱᱟ᱾ ᱦᱚᱭ ᱫᱟᱜ ᱨᱤᱢᱤᱞ ᱫᱟᱨᱟᱭ ᱠᱟᱱ ᱢᱚᱱᱮ ᱠᱮᱴᱮᱡ, ᱢᱚᱱᱮ ᱡᱤᱣᱤ ᱠᱮᱴᱮᱡ ᱛᱟᱢ, ᱫᱟᱨᱮ ᱱᱟᱹᱲᱤ ᱛᱮ ᱫᱮᱵᱚᱱ ᱴᱩᱰᱟᱹᱝ ᱞᱟᱦᱟᱜᱼᱟ᱾ ᱫᱟᱨᱮ ᱱᱟᱹᱲᱤ ᱛᱮ ᱫᱮᱵᱚᱱ ᱴᱩᱰᱟᱹᱝ ᱞᱟᱦᱟᱜᱼᱟ᱾ ᱦᱤᱡᱩᱜ ᱯᱮᱥᱮ ᱥᱟᱹᱨᱤ ᱨᱮ, ᱡᱚᱢ ᱠᱟᱱ ᱯᱮ ᱛᱷᱟᱹᱨᱤ ᱨᱮ, ᱫᱟᱨᱮ ᱩᱢᱩᱞ ᱨᱮ ᱡᱤᱣᱤ ᱵᱚᱱ ᱛᱚᱞ ᱛᱟᱵᱚᱱᱟ᱾ ᱫᱟᱨᱮ ᱩᱢᱩᱞ ᱨᱮ ᱡᱤᱣᱤ ᱵᱚᱱ ᱛᱚᱞ ᱛᱟᱵᱚᱱᱟ᱾ ᱦᱚᱭ ᱫᱟᱜ ᱨᱤᱢᱤᱞ ᱫᱟᱨᱟᱭ ᱠᱟᱱ ᱢᱚᱱᱮ ᱡᱤᱣᱤ ᱠᱮᱴᱮᱡ ᱛᱟᱢ, ᱫᱟᱨᱮ ᱱᱟᱹᱲᱤ ᱛᱮ ᱫᱮᱵᱚᱱ ᱴᱩᱰᱟᱹᱝ ᱞᱟᱦᱟᱜᱼᱟ᱾ ᱫᱟᱨᱮ ᱱᱟᱹᱲᱤ ᱛᱮ ᱫᱮᱵᱚᱱ ᱴᱩᱰᱟᱹᱝ ᱞᱟᱦᱟᱜᱼᱟ᱾ ᱫᱟᱨᱮ ᱱᱟᱹᱲᱤ ᱛᱮ ᱫᱮᱵᱚᱱ ᱴᱩᱰᱟᱹᱝ ᱞᱟᱦᱟᱜᱼᱟ᱾ ᱢᱩᱪᱟᱹᱫ᱾ ᱟᱨ ᱪᱮᱫ ᱠᱚᱢ ᱵᱮᱱᱟᱣ ᱠᱟᱫᱟ? ᱟᱫᱚ ᱢᱮᱱᱟᱜᱼᱟ ᱟᱭᱢᱟ ᱠᱚᱜᱮ, ᱟᱫᱚ ᱱᱤᱛᱚᱜ ᱫᱚ ᱱᱚᱣᱟ ᱜᱮ ᱟᱯᱟᱛᱚᱛᱚᱧ ᱤᱭᱟᱹᱣ ᱠᱟᱫᱟ ᱟᱨ ᱪᱮᱫ ᱥᱟᱹᱨᱤ ᱫᱷᱚᱨᱚᱢ ᱞᱟᱹᱭᱛᱮ᱾ ᱦᱮᱸ᱾ ᱟᱹᱰᱤ ᱪᱮᱦᱨᱟ ᱜᱟᱱ ᱠᱟᱱᱟ᱾ ᱟᱪᱪᱷᱟ, ᱴᱷᱤᱠ ᱟᱪᱷᱮ᱾ ᱛᱟᱦᱚᱞᱮ ᱯᱚᱨᱮ ᱜᱟᱱ ᱟᱵᱟᱨ ᱮᱴᱟᱜ ᱠᱚᱨᱮᱱᱟᱜ ᱫᱚᱧ ᱢᱟᱱᱮᱧ ᱜᱟᱯᱟᱞᱢᱟᱨᱟᱣᱟ ᱟᱢ ᱥᱟᱶ ᱟᱨ ᱪᱮᱫ᱾ ᱯᱚᱨᱮ ᱨᱮᱱᱟᱜ ᱠᱚ ᱡᱟᱦᱟᱸ ᱠᱚ ᱟᱨᱦᱚᱸ ᱢᱮᱱᱟᱜᱼᱟ ᱟᱨ ᱪᱮᱫ, ᱢᱟᱱᱮ ᱪᱷᱩᱛ ᱪᱷᱟᱹᱴᱭᱟᱹᱨ ᱥᱮ ᱤᱭᱟᱹ ᱮᱢᱟᱱ ᱛᱮᱢᱟᱱ ᱟᱵᱟᱨ ᱟᱹᱰᱤ ᱠᱚ, ᱚᱱᱟ ᱠᱚᱫᱚ ᱯᱚᱨᱮ ᱧᱚᱜ ᱚᱱᱚᱬᱦᱮ ᱠᱚᱧ ᱞᱟᱹᱭ ᱟᱢᱟ᱾ ᱟᱢᱟᱜ ᱧᱩᱛᱩᱢ ᱞᱟᱹᱭ ᱢᱮ, ᱟᱹᱛᱩ ᱧᱩᱛᱩᱢ, ᱚᱧᱪᱚᱞ, ᱛᱷᱟᱱᱟ, ᱡᱮᱞᱟ, ᱨᱟᱡᱽᱡᱚ ᱠᱚ᱾ ᱚ, ᱤᱧᱟᱹᱜ ᱧᱩᱛᱩᱢ ᱫᱚ ᱦᱩᱭᱩᱜ ᱠᱟᱱᱟ ᱪᱚᱠᱨᱚᱫᱷᱚᱨ ᱦᱮᱢᱵᱨᱚᱢ᱾ ᱦᱮᱸ᱾ ᱟᱹᱛᱩ ᱦᱩᱭᱩᱜ ᱠᱟᱱᱟ ᱠᱚᱫᱚᱢᱵᱮᱲᱟ, ᱯᱳᱥᱴ ᱜᱳᱵᱚᱨᱫᱟ, ᱛᱷᱟᱱᱟ ᱠᱷᱟᱛᱲᱟ, ᱡᱮᱞᱟ ᱵᱟᱸᱠᱩᱲᱟ᱾ ᱟᱪᱪᱷᱟ, ᱟᱪᱪᱷᱟ᱾ ᱦᱮᱸ᱾ ᱦᱮᱸ᱾ ᱟᱫᱚ ᱛᱟᱦᱚᱞᱮ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱨ ᱤᱭᱟᱹ, ᱟᱞᱮᱨᱮᱱ ᱥᱚᱵᱷᱟᱯᱚᱛᱤ ᱥᱩᱨᱡᱚᱵᱚᱛᱤ ᱞᱟᱹᱜᱤᱫ ᱠᱟᱹᱴᱤᱡ ᱜᱟᱞᱢᱟᱨᱟᱣ ᱢᱮ ᱱᱟᱭ᱾ ᱟᱪᱪᱷᱟ, ᱟᱪᱪᱷᱟ, ᱡᱚᱦᱟᱨ ᱜᱮ, ᱵᱟ, ᱦᱮᱸ᱾ ᱜᱚᱢᱠᱮ᱾ ᱦᱮᱸ, ᱡᱚᱦᱟᱨ, ᱡᱚᱦᱟᱨ ᱜᱚᱢᱠᱮ᱾ ᱦᱮᱸ, ᱦᱮᱸ, ᱟᱫᱚ ᱢᱟ ᱞᱟᱹᱭ ᱢᱮ ᱫᱟᱫᱟ᱾ ᱠᱚᱫᱚᱢ ᱵᱮᱲᱟ ᱫᱚ ᱱᱚᱛᱮ ᱢᱟᱱ ᱵᱟᱡᱟᱨ 1 ᱥᱮᱫ ᱨᱮ ᱤᱭᱟᱹ ᱢᱮᱱᱟᱜ ᱠᱚ ᱛᱟᱯᱮᱭᱟ, ᱯᱮᱲᱟ? ᱵᱟ, ᱵᱟ, ᱤᱭᱟᱹ, ᱢᱟᱱ ᱵᱟᱡᱟᱨ ᱥᱮᱫ? ᱦᱮᱸ? ᱦᱮᱸ, ᱦᱮᱸ, ᱯᱮᱲᱟ ᱢᱟ ᱢᱮᱱᱟᱜ ᱠᱚᱜᱮ᱾ ᱚᱸᱰᱮ ᱟᱫᱚ, ᱦᱮᱸ, ᱠᱚᱫᱚᱢ ᱤᱧ ᱫᱚ ᱦᱩᱭᱩᱜ ᱠᱟᱱᱟ ᱪᱮᱫ ᱞᱮᱠᱟ ᱫᱟᱫᱟ, ᱤᱧ ᱫᱚ ᱠᱟᱹᱴᱤᱡ ᱢᱟᱱᱮ ᱪᱷᱳᱴᱳ ᱠᱷᱟᱴᱳ ᱠᱟᱹᱴᱤᱡ ᱪᱟᱹᱥᱤ ᱵᱟᱹᱥᱤ ᱦᱚᱲ, ᱟᱫᱚ ᱫᱟᱬᱟ ᱠᱚᱨᱮᱱᱟᱜ ᱴᱟᱭᱤᱢ ᱦᱚᱸ ᱵᱟᱹᱧ ᱧᱟᱢᱟ᱾ ᱟᱫᱚ ᱚᱲᱟᱜ ᱠᱷᱚᱱ ᱜᱮ ᱟᱫᱚ ᱠᱟᱹᱴᱤᱡ ᱪᱤᱱᱛᱟᱹ ᱵᱷᱟᱵᱽᱱᱟ ᱠᱟᱛᱮ ᱚᱱᱟ ᱢᱟᱱᱮ ᱤᱭᱟᱹᱧ, ᱚᱱᱚᱬᱦᱮ ᱢᱤᱫᱴᱮᱱ ᱤᱧ ᱚᱞ ᱠᱮᱫᱟ ᱟᱨ ᱪᱮᱫ, ᱱᱚᱜᱼᱚ ᱱᱚᱝᱠᱟ ᱜᱤᱧ ᱚᱞ ᱠᱟᱫᱟ ᱟᱨ ᱪᱮᱫ, ᱟᱭᱢᱟ ᱤᱭᱟᱹ ᱠᱚᱜᱮ᱾ ᱟᱫᱚ ᱩᱪᱷᱟᱹᱱ ᱫᱚ ᱵᱟᱝ ᱦᱩᱭ ᱠᱟᱱᱟ᱾ ᱟᱫᱚ ᱱᱚᱜᱼᱚᱭ ᱯᱳᱭᱞᱳ ᱜᱮ ᱱᱚᱣᱟᱧ ᱩᱪᱷᱟᱹᱱ ᱮᱫᱟ ᱟᱨ ᱪᱮᱫ᱾ ᱟᱫᱚ ᱯᱮᱲᱟ ᱠᱚᱫᱚ ᱢᱮᱱᱟᱜ ᱠᱚ ᱨᱮᱦᱚᱸ ᱠᱷᱩᱵ ᱮᱠᱴᱟ ᱪᱟᱞᱟᱜ ᱦᱤᱡᱩᱜ ᱵᱟᱹᱱᱩᱜᱼᱟ, ᱵᱩᱡᱽ ᱫᱟᱢ᱾ ᱯᱮᱲᱟ ᱢᱟ ᱢᱮᱱᱟᱜ ᱠᱚᱜᱮ, ᱟᱵᱚᱨᱮᱱ ᱫᱚ ᱯᱮᱲᱟ ᱜᱮ ᱡᱚᱛᱚ, ᱢᱟᱱᱮ ᱦᱚᱲ ᱠᱟᱱ ᱜᱮᱛᱚ ᱯᱮᱲᱟ, ᱮᱱᱛᱮ ᱨᱮᱦᱚᱸ ᱮᱢᱱᱤ ᱜᱷᱚᱨᱳᱣᱟ ᱥᱟᱹᱜᱟᱹᱭ ᱞᱮᱠᱟ ᱛᱮᱦᱚᱸ ᱯᱮᱲᱟ ᱫᱚ ᱢᱮᱱᱟᱜ ᱠᱚᱜᱮᱭᱟ ᱢᱟᱱ ᱵᱟᱡᱟᱨ ᱠᱚᱨᱮ᱾ ᱴᱷᱤᱠ, ᱴᱷᱤᱠ, ᱴᱷᱤᱠ᱾ ᱴᱷᱤᱠ ᱜᱮᱭᱟ, ᱡᱚᱦᱟᱨ, ᱡᱚᱦᱟᱨ ᱛᱟᱦᱚᱞᱮ, ᱟᱹᱰᱤ ᱵᱷᱟᱹᱞᱤ᱾ ᱦᱮᱸ, ᱦᱮᱸ, ᱟᱪᱪᱷᱟ, ᱴᱷᱤᱠ ᱜᱮᱭᱟ᱾